ᱛᱤᱱᱟᱹᱜ ᱯᱚᱭᱥᱟᱢ ᱠᱟᱢᱟᱣ ᱠᱮᱫᱟ? ᱪᱮᱫ ᱞᱮᱠᱟ ᱴᱤᱯ ᱮᱢ ᱦᱟᱛᱟᱣ ᱫᱟ? ᱦᱳᱭ, ᱦᱳᱭ, ᱚᱱᱟ ᱠᱩᱞᱤᱭᱮᱢ᱾ ᱦᱮᱸ? ᱪᱮᱛᱟᱱ ᱨᱮᱭᱟᱜ ᱵᱟᱭ ᱥᱚ ᱠᱟᱛᱮ ᱞᱟᱛᱟᱨ ᱨᱮᱭᱟᱜ ᱟᱭ ᱠᱷᱟᱡᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ ᱱᱟᱦᱟᱜ᱾ ᱱᱚᱣᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱩᱱᱤ ᱡᱟᱦᱟᱸᱭ ᱠᱩᱲᱤ ᱜᱤᱫᱽᱨᱟᱹ ᱡᱮ ᱠᱚ ᱢᱮᱛᱟᱭ ᱠᱟᱱᱟ ᱡᱮ ᱪᱮᱛᱟᱱ ᱨᱮᱱᱟᱜ ᱫᱚ 500 ᱴᱟᱠᱟ ᱟᱨ ᱞᱟᱛᱟᱨ ᱨᱮᱱᱟᱜ ᱫᱚ 1000 ᱴᱟᱠᱟ, ᱪᱮᱫᱟᱜ ᱠᱚ ᱢᱮᱛᱟᱭ ᱠᱟᱱᱟ? ᱪᱮᱫᱟᱜ ᱠᱚ ᱢᱮᱛᱟᱭ ᱠᱟᱱᱟ ᱱᱩᱭ ᱠᱩᱲᱤ ᱜᱤᱫᱽᱨᱟᱹ? ᱟᱵᱚ ᱵᱚᱱ ᱧᱮᱞᱮᱫ ᱠᱟᱱ ᱜᱮᱭᱟ ᱫᱤᱥᱚᱢ ᱫᱩᱱᱤᱭᱟᱹ ᱨᱮ ᱪᱮᱫ ᱪᱟᱞᱟᱜ ᱠᱟᱱᱟ, ᱟᱨ ᱠᱩᱲᱤ ᱜᱤᱫᱽᱨᱟᱹ ᱥᱟᱶᱛᱮ ᱟᱵᱚᱨᱮᱱ ᱥᱟᱱᱛᱟᱞ ᱥᱚᱢᱟᱡᱽ ᱨᱮᱱ ᱥᱮ ᱥᱟᱱᱛᱟᱞ ᱯᱟᱨᱜᱟᱱᱟ ᱨᱮᱱ ᱠᱩᱲᱤ ᱜᱤᱫᱽᱨᱟᱹ ᱥᱟᱶᱛᱮ ᱪᱮᱫ ᱪᱟᱞᱟᱜ ᱠᱟᱱᱟ ᱟᱨ ᱪᱮᱫ ᱦᱩᱭᱩᱜ ᱠᱟᱱᱟ᱾ ᱛᱚᱵᱮ ᱮᱱᱛᱮ ᱨᱮᱦᱚᱸ ᱛᱷᱚᱲᱟ ᱜᱟᱱ ᱦᱚᱸ ᱠᱟᱹᱴᱤᱡ ᱪᱩᱞᱩᱝ ᱫᱤᱢᱟᱜᱽ ᱥᱮ ᱵᱩᱫᱽᱫᱷᱤ ᱱᱩᱠᱩ ᱠᱩᱲᱤ ᱜᱤᱫᱽᱨᱟᱹ ᱵᱟᱝᱜᱮ ᱵᱚᱞᱚ ᱟᱠᱚ ᱠᱟᱱᱟ᱾ ᱦᱮᱸ ᱜᱟᱛᱮ ᱠᱚ, ᱛᱮᱦᱮᱧ ᱱᱚᱣᱟ ᱜᱤᱧ ᱞᱟᱹᱭ ᱯᱮᱭᱟ ᱡᱮ ᱵᱚᱞᱮ ᱪᱮᱛᱟᱱ ᱨᱮᱱᱟᱜ 500 ᱴᱟᱠᱟ ᱟᱨ ᱞᱟᱛᱟᱨ ᱨᱮᱱᱟᱜ ᱫᱚ 1000 ᱴᱟᱠᱟ, ᱩᱱᱤ ᱠᱩᱲᱤ ᱜᱤᱫᱽᱨᱟᱹ ᱪᱮᱫᱟᱜ ᱠᱚ ᱢᱮᱛᱟᱭ ᱠᱟᱱᱟ ᱱᱚᱣᱟ ᱠᱟᱛᱷᱟ? ᱱᱤᱥᱪᱚᱭ ᱢᱟᱱᱮ ᱢᱮᱱᱟᱜᱼᱟ ᱚᱱᱟ ᱨᱮᱱᱟᱜ᱾ ᱛᱚ ᱤᱧ ᱚᱱᱟ ᱢᱟᱱᱮ ᱜᱤᱧ ᱞᱟᱹᱭ ᱯᱮᱭᱟ, ᱯᱷᱩᱞ ᱰᱤᱴᱮᱞᱥ ᱵᱷᱟᱵᱮ ᱮᱠᱥᱯᱞᱮᱱ ᱟᱵᱚᱱ, ᱵᱟᱲᱟᱭᱟᱵᱚᱱ ᱡᱮ ᱵᱚᱞᱮ ᱱᱩᱭ ᱠᱩᱲᱤ ᱜᱤᱫᱽᱨᱟᱹ ᱱᱚᱝᱠᱟ ᱪᱮᱫᱟᱜ ᱠᱚ ᱢᱮᱛᱟᱭ ᱠᱟᱱᱟ᱾ ᱴᱷᱤᱠ ᱜᱮᱭᱟ, ᱛᱚ ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱯᱮ ᱛᱟᱦᱮᱱᱟ ᱪᱮᱱᱮᱞ ᱨᱮ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱫᱚ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ᱾ ᱴᱷᱤᱠ ᱜᱮᱭᱟ, ᱪᱚᱞᱚ ᱜᱟᱛᱮ ᱠᱚ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ ᱢᱤᱫᱴᱮᱡ ᱠᱩᱲᱤ ᱜᱤᱫᱽᱨᱟᱹᱣᱟᱜ᱾ ᱱᱟ ᱱᱩᱭ ᱠᱩᱲᱤ ᱜᱤᱫᱽᱨᱟᱹ ᱫᱚ ᱵᱟᱝᱢᱟ ᱵᱟᱲᱟᱭ ᱠᱟᱱᱟ ᱱᱚᱝᱠᱟ ᱜᱮ ᱡᱮ ᱟᱨ ᱡᱟᱦᱟᱸᱭ ᱦᱚᱲ ᱠᱚ ᱠᱩᱯᱞᱤ ᱤᱫᱤᱭᱟ, ᱠᱩᱯᱞᱤ ᱤᱫᱤ ᱠᱟᱱᱟ ᱠᱚ ᱥᱮ ᱨᱩᱣᱟᱹᱜ ᱠᱟᱱᱟ, ᱩᱱᱤ ᱫᱚ ᱪᱮᱫ ᱞᱮᱠᱟ ᱵᱚᱞᱮ ᱚᱱᱟ ᱯᱚᱭᱥᱟ ᱛᱮ ᱨᱟᱱ ᱦᱚᱪᱚᱭᱟ, ᱚᱱᱮ ᱟᱹᱜᱩ ᱠᱮᱫ᱾ ᱛᱤᱱᱟᱹᱜ ᱯᱚᱭᱥᱟᱢ ᱠᱟᱢᱟᱣ? ᱠᱩᱞᱤ ᱤᱫᱤ ᱠᱟᱱᱟ ᱠᱚ, ᱱᱚᱝᱠᱟ ᱟᱭᱢᱟ ᱟᱭᱢᱟ ᱫᱷᱟᱢᱠᱟᱣ ᱤᱫᱤ ᱠᱟᱱᱟ ᱠᱚ, ᱫᱷᱟᱢᱠᱟᱣ ᱠᱟᱛᱮ ᱠᱚ ᱠᱩᱞᱤ ᱤᱫᱤ ᱠᱟᱱᱟ᱾ ᱱᱟᱦᱟᱜ ᱱᱩᱠᱩ ᱫᱚ ᱥᱚᱢᱯᱩᱨᱱᱚ ᱡᱚᱛᱚ ᱦᱚᱲ ᱜᱮ ᱠᱟᱹᱢᱤ ᱫᱤᱥᱚᱢ ᱨᱮ ᱢᱮᱱᱟᱜ ᱠᱚᱣᱟ᱾ ᱦᱮᱸ ᱜᱟᱛᱮ ᱠᱚ, ᱱᱚᱣᱟ ᱡᱟᱦᱟᱸ ᱜᱷᱚᱴᱚᱱᱟ ᱵᱚᱱ ᱧᱮᱞᱮᱫ ᱠᱟᱱᱟ ᱥᱮᱧ ᱞᱟᱹᱭ ᱟᱵᱚᱱᱟ, ᱱᱚᱣᱟ ᱜᱷᱚᱴᱚᱱᱟ ᱫᱚ ᱠᱟᱹᱢᱤ ᱫᱤᱥᱚᱢ ᱨᱮᱱᱟᱜ ᱠᱟᱱᱟ᱾ ᱱᱟᱦᱟᱜ ᱚᱠᱟ ᱡᱟᱭᱜᱟ ᱨᱮᱱᱟᱜ ᱠᱟᱱᱟ ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ, ᱛᱚᱵᱮ ᱱᱤᱭᱟᱹᱧ ᱵᱟᱲᱟᱭ ᱫᱟᱲᱮᱭᱟᱜ ᱠᱟᱱᱟ ᱡᱮ ᱠᱟᱛᱷᱟ ᱵᱟᱛᱨᱟ ᱟᱸᱡᱚᱢ ᱠᱟᱛᱮ ᱡᱮ ᱱᱟᱦᱟᱜ ᱱᱚᱣᱟ ᱫᱚ ᱟᱵᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱦᱮᱸ ᱜᱟᱛᱮ ᱠᱚ, ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱚᱱᱟ ᱞᱟᱹᱭ ᱢᱮ᱾ ᱛᱤᱱᱟᱹᱜ ᱯᱚᱭᱥᱟᱢ ᱠᱟᱢᱟᱣ ᱠᱮᱫᱟ? ᱛᱤᱱᱟᱹᱜ ᱯᱚᱭᱥᱟᱢ ᱠᱟᱢᱟᱣ ᱠᱮᱫᱟ? ᱪᱮᱫ ᱞᱮᱠᱟ ᱴᱤᱯ ᱮᱢ ᱦᱟᱛᱟᱣ ᱫᱟ? ᱦᱳᱭ, ᱦᱳᱭ, ᱚᱱᱟ ᱠᱩᱞᱤᱭᱮᱢ᱾ ᱦᱮᱸ? ᱪᱮᱫ ᱞᱮᱠᱟ ᱴᱤᱯ ᱮᱢ ᱦᱟᱛᱟᱣ ᱫᱟ? 1000 ᱴᱟᱠᱟ, 1000 ᱴᱟᱠᱟ᱾ ᱞᱟᱹᱭ ᱪᱚ, ᱞᱟᱹᱭ ᱪᱚ᱾ ᱪᱮᱛᱟᱱ ᱨᱮᱭᱟᱜ 500 ᱠᱟᱛᱮ ᱞᱟᱛᱟᱨ ᱨᱮᱭᱟᱜ 1000᱾ ᱛᱤᱱᱟᱹᱜ? ᱛᱤᱱᱟᱹᱜ ᱮᱢ ᱦᱟᱛᱟᱣ ᱫᱟ? ᱪᱮᱛᱟᱱ ᱨᱮᱭᱟᱜ 500 ᱠᱟᱛᱮ᱾ ᱨᱚᱲ ᱢᱮ ᱜᱤᱫᱽᱨᱟᱹ, ᱵᱟᱢ ᱨᱚᱲ ᱫᱟᱲᱮᱭᱟᱜ ᱠᱟᱱᱟ? ᱪᱮᱛᱟᱱ ᱨᱮᱭᱟᱜ 500᱾ ᱛᱤᱱᱟᱹᱜ ᱮᱢ ᱦᱟᱛᱟᱣ ᱠᱮᱫᱟ? ᱨᱚᱲ ᱫᱟᱲᱮᱭᱟᱜ ᱠᱟᱱᱟ ᱥᱮ ᱵᱟᱝ? ᱨᱚᱲ ᱢᱮ᱾ ᱦᱮᱸ? ᱡᱟᱦᱟᱸ ᱞᱮᱠᱟ ᱧᱤᱫᱟᱹ ᱧᱩᱛ ᱨᱮ ᱟᱢ ᱠᱚ ᱜᱚᱡ ᱞᱮᱱᱠᱷᱟᱱ ᱚᱠᱚᱭ ᱠᱚ ᱚᱠᱚᱭ ᱠᱚ ᱤᱭᱟᱹ ᱠᱚᱣᱟ? ᱢᱟᱥᱮ ᱞᱟᱹᱭ ᱢᱮ᱾ ᱱᱤᱭᱟᱹ ᱡᱩᱜᱽ ᱨᱮ ᱵᱟᱢ ᱦᱩᱫᱤᱥ ᱞᱮᱫᱟ ᱟᱞᱮ ᱥᱮ ᱵᱚᱞᱮ ᱟᱵᱚ ᱫᱚ ᱛᱤᱱᱟᱹᱜ ᱡᱤᱞᱤᱧ ᱡᱤᱞᱤᱧ ᱨᱮᱱ ᱠᱟᱱᱟ ᱵᱚᱱ? ᱡᱚᱛᱚ ᱠᱟᱹᱢᱤ ᱠᱚ ᱵᱚᱱᱫ ᱠᱚ, ᱪᱮᱫ ᱠᱟᱹᱢᱤ ᱦᱩᱭᱩᱜ ᱠᱟᱱᱟ? ᱛᱤᱱᱟᱹᱜ ᱰᱷᱮᱨ ᱟᱭᱳ ᱦᱚᱲ ᱢᱮᱱᱟᱜ ᱠᱚᱣᱟ ᱱᱚᱰᱮ? ᱪᱮᱛᱟᱱ ᱨᱮ 500 ᱠᱟᱛᱮ ᱦᱟᱛᱟᱣ ᱫᱟ, ᱟᱨ ᱞᱟᱛᱟᱨ ᱨᱮ 1000 ᱠᱟᱛᱮ᱾ ᱱᱩᱭ ᱠᱩᱲᱤ, ᱱᱩᱭ ᱧᱮᱞᱮ ᱯᱮ, ᱱᱩᱭ᱾ ᱛᱚᱵᱮ ᱟᱨ ᱜᱟᱛᱮ ᱠᱚ, ᱢᱤᱫᱴᱮᱡ ᱡᱤᱱᱤᱥ ᱵᱟᱹᱧ ᱵᱩᱡᱷᱟᱹᱣᱮᱫ ᱠᱟᱱᱟ ᱡᱮ ᱟᱵᱚᱨᱮᱱ ᱠᱩᱲᱤ ᱜᱤᱫᱽᱨᱟᱹ ᱡᱟᱦᱟᱸᱭ ᱢᱮᱱᱟᱜ ᱠᱚᱣᱟ ᱥᱟᱱᱛᱟᱞ ᱯᱟᱨᱜᱟᱱᱟ ᱨᱮ, ᱥᱟᱱᱛᱟᱞ ᱥᱚᱢᱟᱡᱽ ᱨᱮ, ᱡᱮ ᱱᱤᱱᱟᱹᱜ ᱜᱟᱱ ᱠᱚ ᱡᱩᱞᱩᱢ ᱦᱚᱪᱚᱜ ᱠᱟᱱᱟ ᱪᱷᱟᱹᱛᱤᱠ ᱡᱟᱹᱛ ᱛᱮ, ᱟᱯᱮ ᱯᱮ ᱧᱮᱞᱮᱫ ᱠᱟᱱ ᱜᱮᱭᱟ ᱡᱮ ᱵᱚᱞᱮ ᱱᱚᱝᱠᱟ ᱦᱚᱸ ᱦᱩᱭᱩᱜᱚᱜ ᱠᱟᱱᱟ ᱡᱮ ᱵᱚᱞᱮ ᱱᱚᱝᱠᱟ ᱜᱚᱡ ᱜᱚᱯᱚᱡ ᱫᱷᱟᱹᱨᱤᱡ ᱦᱚᱸ ᱦᱩᱭ ᱩᱛᱟᱹᱨᱚᱜ ᱠᱟᱱᱟ, ᱦᱮᱸ ᱥᱮ ᱵᱟᱝ? ᱛᱚ ᱜᱟᱛᱮ ᱠᱚ, ᱱᱩᱠᱩ ᱠᱩᱲᱤ ᱜᱤᱫᱽᱨᱟᱹ ᱡᱟᱦᱟᱸ ᱵᱚᱱ ᱧᱮᱞᱮᱫ ᱠᱚᱣᱟ ᱥᱳᱥᱟᱞ ᱢᱤᱰᱤᱭᱟ ᱨᱮ, ᱟᱹᱰᱤ ᱠᱟᱡᱟᱠ ᱠᱚ ᱵᱷᱟᱭᱨᱟᱞᱚᱜ ᱠᱟᱱᱟ ᱱᱚᱝᱠᱟᱱ ᱠᱚ ᱵᱟᱹᱲᱤᱡ ᱠᱩᱲᱤ ᱜᱤᱫᱽᱨᱟᱹ, ᱱᱚᱝᱠᱟ ᱵᱷᱤᱰᱤᱭᱳ ᱥᱩᱴ ᱠᱟᱛᱮ ᱠᱚ ᱵᱷᱟᱭᱨᱟᱞᱮᱫ ᱠᱚᱣᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱩᱠᱩ ᱠᱩᱲᱤ ᱜᱤᱫᱽᱨᱟᱹᱣᱟᱜ ᱛᱷᱚᱲᱟ ᱜᱟᱱ ᱦᱚᱸ ᱜᱮᱭᱟᱱ ᱵᱟᱝ ᱵᱚᱞᱚᱜ ᱠᱟᱱᱟ, ᱵᱩᱫᱽᱫᱷᱤ ᱵᱟᱝ ᱟᱹᱪᱩᱨᱚᱜ ᱠᱟᱱᱟ, ᱵᱩᱫᱽᱫᱷᱤ ᱵᱟᱝ ᱦᱮᱡ ᱟᱠᱚ ᱠᱟᱱᱟ᱾ ᱱᱩᱭ ᱠᱷᱚᱠᱨᱚ ᱠᱚ ᱤᱫᱤ ᱞᱮᱫᱮᱭᱟ᱾ ᱠᱷᱚᱠᱨᱚ ᱠᱚ ᱤᱫᱤ ᱞᱮᱫᱮᱭᱟ᱾ ᱥᱚᱨᱮᱱ ᱫᱟ ᱟᱡ ᱵᱚᱭᱦᱟ᱾ ᱪᱤᱞᱤ ᱠᱚ ᱢᱮᱛᱟᱭᱟ? ᱥᱚᱨᱮᱱ ᱫᱟ ᱟᱡ ᱵᱚᱭᱦᱟ ᱠᱚᱲᱟ᱾ ᱟᱹᱰᱤ ᱢᱚᱡᱽ ᱠᱩᱲᱤ ᱠᱟᱱᱟᱭ ᱭᱟ, ᱧᱮᱞᱚᱜ ᱨᱮᱢᱟ ᱨᱳᱜᱟ ᱵᱮ ᱡᱚᱢ ᱪᱟᱵᱟᱭ ᱞᱮᱠᱟ᱾ ᱪᱚᱞᱚᱱ ᱛᱟᱭ ᱢᱮ ᱜᱟᱹᱭ ᱰᱟᱝᱨᱟ ᱞᱮᱠᱟ᱾ ᱢᱮᱱᱮᱢ ᱦᱚᱲ ᱠᱚᱲᱟ ᱤᱱᱟᱹᱜ ᱰᱷᱮᱨ ᱵᱟᱭ ᱧᱮᱞ ᱧᱟᱢ ᱞᱮᱫ ᱠᱚᱣᱟ ᱭᱟ ᱱᱚᱰᱮ᱾ ᱟᱨ ᱟᱵᱚ ᱥᱮᱫ ᱨᱮᱱ, ᱟᱵᱚ ᱯᱨᱚᱠᱷᱚᱸᱰ ᱨᱮᱱ ᱩᱱᱠᱩ ᱢᱮᱱᱟᱜ ᱠᱚ ᱰᱷᱮᱨ ᱜᱟᱱ ᱠᱚ᱾ ᱫᱤᱠᱩ ᱜᱮ ᱤᱱᱟᱹᱜ ᱯᱚᱭᱥᱟ ᱠᱚ ᱠᱟᱢᱟᱣᱫᱟ᱾ ᱪᱤᱞᱤ ᱠᱟᱱᱟ ᱩᱱᱤ? ᱵᱷᱤᱠ ᱢᱟᱸᱜᱟ ᱠᱟ ᱪᱤᱞᱤ ᱠᱟᱱᱟ? ᱪᱤᱞᱤ ᱠᱚ ᱞᱟᱹᱭ ᱠᱮᱫᱮᱭᱟ ᱩᱱᱤ ᱚᱸᱰᱮ? ᱩᱱᱤ ᱠᱟᱪᱨᱟ ᱥᱟᱯᱷᱟᱭ᱾ ᱦᱮᱸ ᱛᱚᱵᱮ? ᱪᱤᱞᱤ ᱵᱮ ᱥᱴᱟᱯ ᱠᱟᱱᱟᱭ ᱩᱱᱤ? ᱩᱱᱤ ᱫᱚᱦᱚ ᱢᱮ ᱜᱮᱭᱟ᱾ ᱩᱱᱤ ᱨᱮ ᱛᱤᱱᱟᱹᱜ ᱜᱤᱫᱽᱨᱟᱹ ᱢᱮᱱᱟᱜ ᱠᱚ ᱛᱟᱢᱟ ᱵᱟᱲᱟᱭᱟ? ᱞᱟᱦᱟ ᱩᱱᱤ ᱵᱟᱢ ᱵᱟᱲᱟᱭᱟ? ᱮᱨᱟ ᱠᱚ ᱢᱮᱱᱟᱜ ᱠᱚ ᱛᱟᱭᱟ ᱥᱮ ᱵᱟᱢ ᱵᱟᱲᱟᱭᱟ? ᱵᱟᱲᱟᱭᱟᱢ ᱥᱮ ᱵᱟᱢ ᱵᱟᱲᱟᱭᱟ? ᱨᱚᱲ ᱫᱟᱢ ᱥᱮ ᱵᱟᱝ? ᱨᱚᱲ ᱫᱟᱢ ᱥᱮ ᱵᱟᱝ? ᱵᱟᱢ ᱵᱟᱲᱟᱭᱟ? यहाँ लिख दो, ऊपर में 500, नीचे में 1000, और ऐसे करके दे दो। हाँ, अभी जा, भेज दो उसको। ᱡᱮ ᱟᱵᱚᱨᱮᱱ ᱡᱟᱦᱟᱸ ᱥᱟᱱᱛᱟᱞ ᱥᱚᱢᱟᱡᱽ ᱨᱮᱱ ᱦᱚᱲ ᱛᱤᱦᱤᱧ ᱟᱵᱚ ᱪᱮᱫ ᱠᱚ ᱢᱮᱱ ᱫᱟᱲᱮᱭᱟᱵᱚᱱᱟ? ᱛᱤᱦᱤᱧ ᱟᱵᱚ ᱠᱩᱲᱤ ᱜᱤᱫᱽᱨᱟᱹ ᱥᱟᱱᱛᱟᱞ ᱠᱚᱲᱟ ᱢᱮᱱᱟᱜ ᱠᱚᱣᱟ ᱰᱷᱮᱨ ᱜᱮ ᱰᱷᱮᱨ, ᱤᱱᱟᱹᱜ ᱰᱷᱮᱨ ᱢᱮᱱᱟᱜ ᱠᱚᱣᱟ ᱱᱟᱦᱟᱜ, ᱤᱱᱟᱹᱜ ᱰᱷᱮᱨ ᱥᱟᱱᱛᱟᱞ ᱠᱚᱲᱟ ᱛᱟᱦᱮᱱ ᱛᱩᱞᱩᱡ ᱟᱵᱚ ᱫᱚ ᱫᱤᱠᱩ ᱪᱷᱟᱹᱛᱤᱠ ᱴᱷᱮᱱ ᱵᱚᱱ ᱪᱟᱞᱟᱜ ᱠᱟᱱᱟ᱾ ᱛᱚ ᱟᱵᱚ ᱪᱮᱫᱟᱜ ᱵᱚᱱ ᱪᱟᱞᱟᱜ ᱠᱟᱱᱟ? ᱱᱟᱦᱟᱜ ᱩᱱᱤ ᱫᱤᱠᱩ ᱪᱷᱟᱹᱛᱤᱠ ᱫᱚ ᱛᱤᱱᱟᱹᱜ ᱫᱤᱱ ᱯᱚᱭᱥᱟᱭ ᱮᱢᱟᱢᱟ, ᱦᱮᱸ ᱥᱮ ᱵᱟᱝ? ᱩᱱᱤ ᱫᱤᱠᱩ ᱪᱷᱟᱹᱛᱤᱠᱟᱜ ᱯᱚᱭᱥᱟ ᱧᱮᱞᱛᱮ ᱟᱢ ᱫᱚ ᱩᱱᱤ ᱴᱷᱮᱱ ᱢᱤᱫ ᱵᱟᱨ ᱧᱤᱫᱟᱹ ᱞᱟᱹᱜᱤᱫ ᱩᱱᱤ ᱴᱷᱮᱱ ᱜᱤᱛᱤᱡᱚᱜ ᱮᱢ ᱪᱟᱞᱟᱜ ᱠᱟᱱᱟ, ᱥᱮ ᱩᱱᱤ ᱥᱟᱶᱛᱮ ᱡᱟᱦᱟᱱᱟᱜ ᱜᱷᱚᱴᱚᱱᱟ ᱜᱷᱚᱴᱟᱣ ᱞᱟᱹᱜᱤᱫ ᱮᱢ ᱪᱟᱞᱟᱜ ᱠᱟᱱᱟ, ᱛᱚᱵᱮ ᱭᱟᱨ ᱜᱟᱛᱮ ᱠᱚ, ᱚᱱᱟᱜᱤᱧ ᱢᱮᱱ ᱠᱟᱜ ᱠᱟᱱᱟ ᱡᱮ ᱱᱩᱠᱩ ᱠᱩᱲᱤ ᱜᱤᱫᱽᱨᱟᱹ ᱡᱟᱦᱟᱸ ᱱᱚᱣᱟ ᱠᱚ ᱠᱨᱤᱛᱤ ᱠᱟᱱᱰᱚᱭᱮᱫ ᱠᱟᱱᱟ, ᱱᱚᱣᱟ ᱫᱚ ᱯᱚᱭᱥᱟ ᱪᱚᱠᱠᱚᱨ ᱛᱮ᱾ ᱦᱮᱸ ᱜᱟᱛᱮ ᱠᱚ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱠᱟᱛᱷᱟ ᱵᱟᱛᱨᱟ ᱛᱮ, ᱠᱟᱛᱷᱟ ᱵᱟᱛᱨᱟ ᱪᱮᱛᱟᱱ ᱨᱮ ᱡᱮ ᱱᱚᱝᱠᱟ ᱵᱟᱲᱟᱭᱚᱜ ᱠᱟᱱᱟ, ᱡᱟᱦᱟᱸ ᱱᱩᱭ ᱡᱟᱦᱟᱸ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱱᱩᱭ ᱠᱩᱲᱤ ᱜᱤᱫᱽᱨᱟᱹ ᱫᱚ ᱱᱟᱦᱟᱜ ᱢᱤᱫᱴᱮᱡ ᱨᱩᱣᱟᱹᱜ ᱦᱚᱲ ᱵᱟᱹᱜᱤ ᱠᱟᱛᱮ ᱪᱟᱞᱟᱣ ᱞᱮᱱᱟ, ᱡᱮ ᱩᱱᱤ ᱡᱟᱦᱟᱸᱭ ᱪᱷᱟᱹᱛᱤᱠ ᱡᱟᱹᱛ ᱱᱟᱦᱟᱜ ᱚᱱᱟ ᱠᱳᱢᱯᱟᱱᱤ ᱨᱮᱜᱮ ᱠᱟᱹᱢᱤ ᱠᱟᱱ ᱛᱟᱦᱮᱱᱟ, ᱩᱱᱤ ᱪᱷᱟᱹᱛᱤᱠ ᱡᱟᱹᱛ ᱴᱷᱮᱱ ᱧᱟᱯᱟᱢᱚᱜ, ᱚᱱᱟ ᱦᱚᱸ ᱧᱤᱫᱟᱹ ᱴᱟᱭᱤᱢ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱪᱮᱫ ᱦᱩᱭ ᱫᱟᱲᱮᱭᱟᱜᱼᱟ? ᱧᱤᱫᱟᱹ ᱴᱟᱭᱤᱢ ᱢᱤᱫᱴᱮᱡ ᱠᱩᱲᱤ ᱜᱤᱫᱽᱨᱟᱹ ᱩᱱᱤ ᱪᱷᱟᱹᱛᱤᱠ ᱡᱟᱹᱛ ᱴᱷᱮᱡ ᱪᱟᱞᱟᱜᱼᱟ, ᱥᱮᱠᱤᱱ ᱪᱟᱞᱟᱣ ᱠᱟᱱᱟ, ᱚᱸᱰᱮ ᱠᱤᱱ ᱧᱟᱯᱟᱢ ᱠᱟᱱᱟ, ᱧᱟᱯᱟᱢ ᱠᱟᱛᱮ ᱨᱩᱣᱟᱹᱲ ᱦᱮᱡ ᱠᱟᱛᱮ ᱠᱚ ᱠᱩᱠᱞᱤᱭᱮᱫᱮ ᱠᱟᱱᱟ, ᱠᱩᱠᱞᱤ ᱠᱟᱛᱮ ᱚᱱᱟ ᱡᱚᱵᱟᱵ ᱵᱟᱝᱜᱮ ᱮᱢᱮᱫ ᱠᱟᱱᱟ, ᱛᱷᱤᱨ ᱨᱮᱜᱮ ᱢᱮᱱᱟᱭᱟ᱾ ᱛᱟᱨ ᱢᱟᱱᱮ ᱱᱤᱥᱪᱚᱭ ᱡᱟᱦᱟᱱᱟᱜ ᱵᱟᱹᱲᱤᱡ ᱟᱠᱟᱫ, ᱵᱟᱹᱲᱤᱡ ᱟᱠᱟᱫ ᱛᱚᱵᱮ ᱛᱚ ᱩᱱᱤ ᱠᱚ ᱥᱟᱵ ᱟᱠᱟᱫᱮᱭᱟ, ᱦᱮᱸ ᱥᱮ ᱵᱟᱝ? ᱛᱚ ᱩᱱᱤ ᱥᱟᱶᱛᱮ ᱨᱮᱱ ᱡᱟᱦᱟᱸᱭ ᱩᱱᱤ ᱜᱤᱛᱤᱡ ᱟᱠᱟᱱᱟ, ᱨᱩᱣᱟᱹ ᱦᱚᱲ ᱢᱮᱱᱟᱭᱟ, ᱨᱩᱜᱤ ᱢᱮᱱᱟᱭᱟ, ᱱᱟᱦᱟᱜ ᱱᱩᱭ ᱫᱚ ᱯᱟᱥᱮᱡ ᱡᱚᱛᱚ ᱴᱩᱠᱩᱧ ᱟᱱᱫᱟᱡᱽ ᱧᱟᱢᱮᱫ ᱠᱟᱱᱟ, ᱱᱟᱦᱟᱜ ᱜᱟᱨᱮᱱᱴᱤ ᱫᱚ ᱵᱟᱝᱤᱧ ᱢᱮᱱᱮᱫ ᱠᱟᱱᱟ, ᱱᱩᱭ ᱫᱚ ᱱᱟᱦᱟᱜ ᱟᱡ ᱫᱟᱫᱟ ᱥᱮ ᱟᱡ ᱵᱚᱭᱦᱟ ᱱᱤᱝᱠᱟᱱᱤᱡ ᱡᱟᱦᱟᱸᱭ ᱥᱚᱢᱯᱚᱨᱠᱚ ᱨᱮ ᱦᱩᱭᱩᱜᱚᱜᱼᱟ, ᱡᱟᱦᱟᱸ ᱞᱮᱠᱟ ᱠᱟᱛᱷᱟ ᱜᱟᱞᱢᱟᱨᱟᱣ ᱤᱧ ᱧᱟᱢ ᱠᱮᱫᱟ ᱚᱸᱰᱮ, ᱛᱚ ᱚᱱᱟ ᱦᱤᱥᱟᱹᱵ ᱞᱮᱠᱟᱛᱮ ᱤᱧ ᱫᱚᱧ ᱞᱟᱹᱭᱮᱫ ᱠᱟᱱᱟ᱾ ᱛᱚ ᱤᱧ ᱵᱟᱹᱧ ᱜᱩᱱᱟᱹᱱ ᱫᱟᱲᱮᱭᱟᱜ ᱠᱟᱱᱟ ᱡᱮ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱡᱟᱦᱟᱸ ᱢᱮᱱᱟᱜ ᱠᱚᱣᱟ, ᱱᱤᱱᱟᱹᱜ ᱜᱟᱱ ᱞᱟᱛᱟᱨ ᱠᱚ ᱜᱤᱨᱟᱹᱣ ᱪᱩᱠᱟᱹᱣ ᱠᱟᱱᱟ, ᱱᱤᱱᱟᱹᱜ ᱜᱟᱱ ᱞᱟᱛᱟᱨ ᱠᱚ ᱧᱩᱨᱦᱟᱹ ᱪᱩᱠᱟᱹᱣ ᱠᱟᱱᱟ ᱡᱮ ᱟᱠᱚ ᱟᱵᱚᱣᱟᱜ ᱡᱮ ᱥᱚᱢᱟᱡᱽ, ᱥᱟᱱᱛᱟᱞ ᱥᱚᱢᱟᱡᱽ ᱡᱟᱦᱟᱸ ᱢᱮᱱᱟᱜᱼᱟ, ᱟᱵᱚ ᱥᱚᱢᱟᱡᱽ ᱱᱤᱭᱮᱛᱮ ᱪᱷᱤᱱᱤᱢᱤᱱᱤ ᱠᱚ ᱜᱟᱛᱮᱜ ᱠᱟᱱᱟ᱾ ᱦᱮᱸ ᱜᱟᱛᱮ ᱠᱚ, ᱱᱚᱣᱟ ᱫᱚ ᱥᱟᱱᱟᱢ ᱡᱚᱢ ᱪᱮᱛᱟᱱ ᱨᱮᱱᱟᱜ ᱠᱟᱱᱟ᱾ ᱠᱟᱨᱚᱱ ᱪᱮᱫᱟᱜ ᱥᱮ ᱴᱟᱭᱤᱢ ᱵᱟᱭ ᱴᱟᱭᱤᱢ ᱮᱵᱮᱞᱮᱵᱮᱞ ᱡᱚᱢ ᱠᱚ ᱧᱟᱢᱮᱫ ᱠᱟᱱᱟ, ᱚᱱᱟ ᱠᱟᱨᱚᱱ ᱛᱮ ᱱᱚᱣᱟ ᱠᱚ ᱫᱚᱥᱟ ᱫᱚ ᱦᱩᱭᱩᱜᱚᱜ ᱠᱟᱱᱟ᱾ ᱠᱟᱨᱚᱱ ᱡᱚᱢ ᱵᱟᱭ ᱧᱟᱢ ᱞᱮᱠᱷᱟᱡ ᱱᱚᱝᱠᱟ ᱯᱤᱰᱜᱟᱹ ᱯᱤᱰᱜᱤ, ᱠᱟᱢᱥᱟ ᱠᱟᱢᱥᱤ ᱫᱚ ᱪᱷᱟᱹᱛᱤᱠ ᱦᱮᱨᱮᱞ ᱴᱷᱮᱱ ᱫᱚ ᱵᱟᱝᱜᱮ ᱪᱟᱞᱟᱣ ᱠᱚᱜᱼᱟ᱾ ᱩᱱᱤ ᱠᱩᱲᱤᱧ ᱢᱮᱛᱟᱭ ᱠᱟᱱᱟ, ᱡᱟᱦᱟᱸ ᱠᱚ ᱥᱟᱵ ᱟᱠᱟᱫᱮᱭᱟ ᱩᱱᱤ ᱠᱩᱲᱤᱧ ᱢᱮᱛᱟᱭ ᱠᱟᱱᱟ᱾ ᱟᱨ ᱵᱟᱝ ᱯᱮ ᱯᱟᱹᱛᱭᱟᱹᱜ ᱠᱟᱱᱟ, ᱤᱧ ᱟᱭᱢᱟ ᱟᱭᱢᱟ ᱠᱩᱲᱤ ᱱᱚᱝᱠᱟᱧ ᱧᱮᱞ ᱟᱠᱟᱫ ᱠᱚᱣᱟ᱾ ᱛᱚᱵᱮ ᱯᱟᱹᱦᱤᱞ ᱨᱮᱫᱚ ᱪᱷᱟᱹᱛᱤᱠ ᱡᱟᱹᱛ ᱫᱚ ᱟᱹᱰᱤ ᱢᱚᱡᱽ ᱮ ᱨᱚᱲ ᱟᱢᱟ, ᱟᱹᱰᱤ ᱢᱚᱡᱽ ᱮ ᱠᱟᱛᱷᱟ ᱟᱢᱟ, ᱤᱫᱤ ᱦᱚᱸᱭ ᱤᱫᱤ ᱢᱮᱭᱟ, ᱫᱚᱦᱚ ᱦᱚᱸᱭ ᱫᱚᱦᱚ ᱢᱮᱭᱟ᱾ ᱟᱨ ᱯᱟᱹᱦᱤᱞ ᱨᱮᱫᱚ ᱟᱹᱰᱤ ᱢᱚᱡᱽ ᱮ ᱫᱚᱦᱚ ᱢᱮᱭᱟ, ᱟᱹᱰᱤ ᱱᱟᱯᱟᱭ ᱮ ᱫᱚᱦᱚ ᱢᱮᱭᱟ᱾ ᱢᱮᱱᱠᱷᱟᱱ ᱜᱟᱛᱮ ᱠᱚ, ᱡᱚᱠᱷᱚᱱ ᱠᱷᱟᱡ ᱜᱮ ᱟᱢᱟᱜ, ᱩᱱᱤᱭᱟᱜ ᱠᱟᱹᱢᱦᱟᱹᱭ ᱟᱢ ᱴᱷᱮᱱ ᱠᱷᱚᱡ ᱵᱚᱱᱫᱚᱜ ᱛᱟᱭᱟ, ᱛᱚᱠᱷᱚᱱ ᱠᱷᱟᱡ ᱜᱮ ᱟᱢ ᱫᱚ ᱱᱟᱦᱟᱜ ᱟᱡ ᱴᱷᱮᱡ ᱠᱷᱚᱡ ᱫᱚ ᱞᱟᱜᱟ ᱚᱪᱚᱜ ᱢᱮᱭᱟ, ᱥᱮ ᱞᱟᱜᱟ ᱜᱤᱰᱤ ᱠᱟᱢᱟ, ᱥᱮ ᱱᱟᱦᱟᱜ ᱟᱡ ᱴᱷᱮᱡ ᱠᱷᱚᱡ ᱱᱚᱝᱠᱟ ᱵᱟᱢ ᱟᱸᱡᱚᱢ ᱠᱷᱟᱡ ᱡᱮ ᱵᱚᱞᱮ ᱞᱟᱜᱟ ᱢᱮᱭᱟ, ᱡᱩᱫᱤ ᱵᱟᱢ ᱚᱪᱚᱜᱚᱜ ᱠᱷᱟᱡ ᱩᱱᱤ ᱴᱷᱮᱡ ᱠᱷᱚᱡ, ᱛᱟᱦᱞᱮ ᱟᱢᱮ ᱜᱚᱡ ᱜᱤᱰᱤ ᱠᱟᱢᱟ᱾ ᱱᱚᱝᱠᱟᱱᱟᱜ ᱦᱩᱭᱩᱜᱚᱜ ᱠᱟᱱᱟ᱾ ᱟᱭᱢᱟ ᱡᱟᱭᱜᱟ ᱨᱮ ᱧᱮᱞ ᱟᱠᱟᱜᱼᱟ, ᱥᱮ ᱟᱭᱢᱟ ᱡᱟᱭᱜᱟ ᱨᱮ ᱥᱳᱥᱟᱞ ᱢᱤᱰᱤᱭᱟ ᱨᱮᱦᱚᱸ ᱧᱮᱞ ᱟᱠᱟᱜᱼᱟ᱾ ᱢᱮᱱ ᱞᱮᱠᱷᱟᱡ ᱡᱮ ᱵᱚᱞᱮ, "ᱫᱟᱫᱟ, ᱚᱱᱟ ᱵᱷᱤᱰᱤᱭᱳ ᱦᱚᱸ ᱩᱫᱩᱜ ᱟᱞᱮ ᱢᱮ", ᱥᱮ ᱡᱟᱦᱟᱸ ᱞᱮᱠᱟ ᱠᱟᱛᱮ ᱤᱧ ᱩᱫᱩᱜ ᱟᱯᱮ, ᱚᱱᱟ ᱫᱚ ᱤᱧᱟᱹᱜ ᱵᱮᱯᱟᱨ ᱠᱟᱱᱟ᱾ ᱯᱷᱮᱥᱵᱩᱠ ᱢᱟᱫᱽᱫᱷᱚᱢ ᱛᱮᱧ ᱩᱫᱩᱜ ᱟᱯᱮ, ᱦᱳᱣᱟᱴᱥᱮᱯ ᱢᱟᱫᱽᱫᱷᱚᱢ ᱛᱮᱧ ᱩᱫᱩᱜ ᱟᱯᱮ, ᱡᱟᱦᱟᱸ ᱞᱮᱠᱟ ᱛᱮᱧ ᱩᱫᱩᱜ ᱟᱯᱮ, ᱛᱚᱵᱮᱧ ᱩᱫᱩᱜ ᱟᱯᱮᱭᱟ᱾ ᱟᱯᱮ ᱡᱩᱫᱤ ᱯᱮ ᱰᱤᱢᱟᱱᱰ ᱞᱮᱠᱷᱟᱡ, ᱛᱟᱦᱞᱮ ᱟᱯᱮ ᱰᱤᱢᱟᱱᱰ ᱤᱧ ᱯᱩᱨᱟᱹᱣᱟ᱾ ᱡᱮ ᱵᱚᱞᱮ ᱪᱮᱫ ᱞᱮᱠᱟ ᱥᱟᱹᱨᱤ ᱵᱟᱝ ᱱᱟᱥᱮ ᱪᱷᱟᱹᱛᱤᱠ ᱠᱚᱲᱟ ᱴᱷᱮᱡ, ᱢᱩᱥᱞᱟᱹ ᱠᱚᱲᱟ ᱴᱷᱮᱡ ᱪᱟᱞᱟᱣ ᱠᱟᱛᱮ, ᱡᱚᱞᱦᱟ ᱴᱷᱮᱡ ᱪᱟᱞᱟᱣ ᱠᱟᱛᱮ ᱡᱮ ᱪᱮᱫ ᱜᱚᱛᱤ ᱦᱩᱭᱩᱜᱚᱜ ᱠᱟᱱᱟ ᱟᱵᱚᱨᱮᱱ ᱠᱩᱲᱤ ᱜᱤᱫᱽᱨᱟᱹᱣᱟᱜ, ᱚᱱᱟ ᱫᱚ ᱟᱵᱚ ᱫᱚ ᱪᱤᱱᱛᱟᱹ ᱛᱮᱦᱚᱸ ᱵᱟᱝ ᱵᱚᱱ ᱧᱟᱢ ᱫᱟᱲᱮᱭᱟᱜᱼᱟ, ᱦᱮᱸ ᱥᱮ ᱵᱟᱝ? ᱛᱚ ᱚᱱᱟᱜᱮ ᱵᱟᱨ ᱵᱟᱨ ᱛᱮ ᱱᱩᱠᱩ ᱠᱩᱲᱤ ᱜᱤᱫᱽᱨᱟᱹ ᱪᱮᱛᱚᱱᱟᱧ ᱮᱢᱟ ᱠᱚ ᱠᱟᱱᱟ ᱟᱨᱤᱧ ᱞᱟᱹᱭ ᱟᱠᱚ ᱠᱟᱱᱟ ᱡᱮ ᱱᱚᱝᱠᱟᱱᱟᱜ ᱫᱚ ᱵᱟᱝᱵᱚᱱ ᱠᱟᱹᱢᱤ ᱢᱟ᱾ ᱠᱟᱨᱚᱱ ᱪᱮᱫᱟᱜ ᱥᱮ ᱟᱵᱚᱣᱟᱜ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱠᱟᱱᱟ, ᱟᱹᱨᱤᱪᱟᱹᱞᱤ ᱵᱷᱤᱛᱨᱤ ᱨᱮᱵᱚᱱ ᱛᱟᱦᱮᱱᱟ᱾ ᱠᱟᱨᱚᱱ ᱪᱮᱫᱟᱜ ᱥᱮ ᱟᱭᱢᱟ ᱟᱭᱢᱟ ᱠᱚᱲᱟ ᱱᱤᱛ ᱦᱚᱸ ᱟᱵᱚᱣᱟᱜ ᱥᱚᱢᱟᱡᱽ ᱨᱮ ᱢᱮᱱᱟᱜ ᱠᱚᱣᱟ, ᱱᱩᱠᱩ ᱴᱷᱮᱡ ᱜᱮ ᱡᱟᱶᱟᱭ ᱛᱟᱵᱚᱱ ᱯᱮ, ᱱᱩᱠᱩ ᱴᱷᱮᱡ ᱜᱮ ᱛᱟᱦᱮᱱ ᱛᱟᱵᱚᱱ ᱯᱮ, ᱱᱩᱠᱩ ᱥᱚᱸᱜᱮ ᱥᱚᱝᱥᱟᱨ ᱛᱟᱵᱚᱱ ᱯᱮ᱾ ᱠᱟᱛᱷᱟ ᱯᱮ ᱵᱩᱡᱷᱟᱹᱣ? ᱛᱟᱦᱞᱮ ᱟᱯᱮᱭᱟᱜ ᱚᱠᱟ ᱡᱟᱹᱛ ᱠᱟᱱᱟ, ᱴᱟᱭᱴᱮᱞ ᱠᱟᱱᱟ, ᱡᱚᱛᱚ ᱦᱚᱲ ᱴᱷᱮᱡ ᱜᱮ ᱛᱟᱦᱮᱱᱟ᱾ ᱟᱨ ᱪᱷᱟᱹᱛᱤᱠ ᱡᱟᱹᱛ ᱴᱷᱮᱡ ᱛᱮᱦᱮᱧᱮᱢ ᱡᱟᱶᱟᱭ ᱞᱮᱱᱠᱷᱟᱡ, ᱪᱷᱟᱹᱛᱤᱠ ᱡᱟᱹᱛ ᱴᱷᱮᱡ ᱛᱮᱦᱮᱧᱮᱢ ᱪᱟᱞᱟᱣ ᱞᱮᱱᱠᱷᱟᱡ, ᱛᱟᱦᱞᱮ ᱟᱢᱟᱜ ᱡᱟᱦᱟᱸ ᱡᱟᱹᱛ ᱠᱟᱱᱟ, ᱡᱚᱛᱚ ᱡᱟᱹᱛ ᱜᱤᱫᱽᱨᱟᱹ ᱡᱟᱦᱟᱸᱢ ᱡᱟᱱᱟᱢᱮᱭᱟ, ᱩᱱᱤ ᱜᱤᱫᱽᱨᱟᱹ ᱦᱚᱸ ᱪᱷᱟᱹᱛᱤᱠ ᱜᱤᱫᱽᱨᱟᱹ ᱜᱮ ᱡᱟᱶᱟᱭᱚᱜᱼᱟ᱾ ᱟᱢ ᱦᱚᱸ ᱵᱮᱱᱟᱣ ᱦᱩᱭᱩᱜ ᱛᱟᱢᱟ ᱪᱷᱟᱹᱛᱤᱠ ᱜᱮ᱾ ᱦᱮᱸ ᱜᱟᱛᱮ ᱠᱚ, ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱱᱚᱣᱟ ᱵᱟᱨᱮᱛᱮ ᱡᱟᱦᱟᱸᱭ ᱟᱯᱮ ᱚᱰᱤᱭᱮᱱᱥ ᱢᱚᱫᱽᱫᱷᱮ ᱨᱮ ᱡᱟᱦᱟᱱᱟᱜ ᱚᱯᱤᱱᱤᱭᱚᱱ ᱛᱟᱦᱮᱱ ᱛᱟᱯᱮᱭᱟ, ᱤᱧ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱠᱟᱹᱢᱤ ᱫᱤᱥᱚᱢ ᱪᱟᱞᱟᱣ ᱠᱟᱛᱮ ᱠᱩᱲᱤ ᱜᱤᱫᱽᱨᱟᱹ ᱱᱚᱝᱠᱟ ᱛᱤᱱᱟᱹᱜ ᱜᱟᱱ ᱵᱟᱹᱲᱤᱡ ᱫᱟᱠᱚ ᱥᱮ ᱵᱟᱠᱚ ᱵᱟᱹᱲᱤᱡ ᱫᱟ, ᱵᱷᱟᱞᱤᱭᱟ ᱥᱮ ᱵᱟᱝ ᱵᱷᱟᱞᱤᱭᱟ, ᱱᱚᱣᱟ ᱤᱧ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ, ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾